ᱛᱮᱦᱮᱧ ᱫᱚ ᱥᱚᱝᱜᱤᱛ ᱵᱷᱩᱵᱚᱱ ᱨᱮ ᱢᱤᱫᱴᱮᱱ ᱵᱷᱟᱭ ᱮᱠᱡᱟᱢ ᱢᱮᱱᱟᱜᱼᱟ, ᱚᱸᱰᱮ ᱜᱮ ᱩᱱᱤ ᱨᱮᱱ ᱢᱚᱰᱮᱞ ᱞᱮᱠᱟᱛᱤᱧ ᱪᱟᱞᱟᱜ ᱠᱟᱱᱟ᱾ ᱥᱚᱝᱜᱤᱛ ᱵᱷᱩᱵᱚᱱ ᱟᱱᱰᱟᱨ ᱨᱮ ᱢᱮᱱᱟᱜ ᱟᱨᱴᱥ ᱮᱱᱰ ᱛᱷᱤᱭᱮᱴᱟᱨ ᱰᱤᱯᱟᱨᱴᱢᱮᱱᱴ ᱨᱮᱱ ᱵᱷᱟᱭ ᱫᱚ ᱥᱟᱱᱛᱟᱲ ᱠᱚᱣᱟᱜ ᱴᱨᱮᱰᱤᱥᱚᱱ ᱵᱟᱨᱮᱛᱮ ᱯᱨᱮᱡᱮᱱᱴᱮᱥᱚᱱ ᱮ ᱮᱢᱟᱭ᱾ ᱡᱤᱨᱤ ᱠᱩᱱᱤ ᱡᱚᱛᱚ ᱞᱮ ᱦᱮᱡ ᱟᱠᱟᱱᱟ ᱱᱤᱭᱩ ᱥᱚᱝᱜᱤᱛ ᱵᱷᱩᱵᱚᱱ᱾ ᱯᱟᱹᱛᱭᱟᱹᱜ ᱯᱮ, ᱱᱚᱛᱮ ᱫᱚ ᱱᱤᱭᱟᱹ ᱢᱟᱲᱟᱝ ᱦᱮᱡ ᱦᱚᱸ ᱵᱟᱞᱮ ᱦᱮᱡ ᱟᱠᱟᱱᱟ᱾ ᱱᱚᱣᱟ ᱪᱮᱫ ᱮᱱᱮᱡ ᱠᱚ ᱢᱮᱛᱟᱜᱼᱟ, ᱠᱚᱢᱮᱱᱴ ᱠᱟᱛᱮ ᱞᱟᱹᱭ ᱯᱮ᱾ ᱡᱚᱛᱚ ᱞᱮᱠᱟᱱ ᱱᱟᱴᱚᱠ, ᱮᱱᱮᱡ ᱥᱮᱨᱮᱧ ᱥᱮᱬᱟ ᱟᱹᱱᱤᱡ ᱠᱚ ᱥᱚᱝᱜᱤᱛ ᱵᱷᱩᱵᱚᱱ ᱨᱮᱫᱚ᱾ ᱮᱠᱡᱟᱢ ᱮᱢ ᱠᱟᱛᱮ ᱵᱷᱚᱨᱛᱤ ᱦᱩᱭᱩᱜᱼᱟ ᱟᱨ ᱥᱟᱨᱴᱤᱯᱷᱤᱠᱮᱴ ᱠᱳᱨᱥ ᱦᱚᱸ ᱠᱚᱨᱟᱣ ᱜᱟᱱᱚᱜᱼᱟ᱾ ᱡᱚᱛᱚ ᱮᱱᱮᱡ ᱥᱮᱨᱮᱧ ᱱᱟᱴᱚᱠ ᱨᱮᱱᱟᱜ ᱡᱤᱱᱤᱥ ᱱᱚᱰᱮ ᱫᱚᱦᱚ ᱢᱮᱱᱟᱜᱼᱟ᱾ ᱮᱠᱡᱟᱢ ᱫᱚ ᱫᱮᱨᱤ ᱜᱮᱛᱟᱭᱟ, ᱚᱱᱟ ᱦᱚᱛᱮᱡ ᱛᱮ ᱢᱚᱱᱮ ᱫᱟᱞᱮ ᱠᱟᱹᱴᱤᱡ ᱞᱮ ᱫᱟᱬᱟ ᱟᱹᱜᱩᱭᱟᱞᱮ᱾ ᱥᱚᱝᱜᱤᱛ ᱵᱷᱚᱵᱚᱱ ᱠᱮᱱᱴᱤᱱ ᱛᱟᱭᱚᱢ ᱨᱮ ᱢᱮᱱᱟᱜᱼᱟ ᱱᱚᱣᱟ ᱱᱟᱣᱟ ᱥᱚᱝᱜᱤᱛ ᱵᱷᱚᱵᱚᱱ᱾ ᱠᱩᱲᱤ ᱜᱤᱫᱟᱹᱨ ᱡᱚᱡᱚ ᱡᱚᱢ ᱠᱚ ᱠᱩᱥᱤᱭᱟᱜᱼᱟ, ᱱᱚᱣᱟ ᱠᱟᱛᱷᱟ ᱫᱚ ᱥᱟᱹᱨᱤ ᱜᱮᱭᱟ᱾ ᱱᱚᱰᱮ ᱧᱮᱞ ᱯᱮ, ᱡᱤᱨᱤ ᱨᱮ ᱡᱚᱡᱚᱭ ᱦᱟᱞᱟᱝ ᱮᱫᱟ, ᱤᱱᱟᱹ ᱛᱟᱭᱚᱢ ᱞᱮ ᱦᱮᱡ ᱮᱱᱟ ᱛᱟᱭᱚᱢ ᱥᱮᱫ᱾ ᱟᱨ ᱛᱟᱭᱚᱢ ᱥᱮᱱᱟᱜ ᱡᱟᱭᱜᱟ ᱧᱮᱞᱛᱮ ᱮᱠᱫᱚᱢ ᱟᱭ ᱮᱢ ᱛᱚ ᱚᱵᱟᱠ᱾ ᱮᱠᱡᱟᱢ ᱫᱚ ᱦᱩᱭᱮᱱ ᱛᱟᱭᱟ ᱟᱨ ᱵᱟᱲᱟᱭ ᱯᱮ, ᱚᱸᱰᱮ ᱛᱤᱸᱜᱩ ᱠᱟᱛᱮ ᱤᱧ ᱜᱮ ᱟᱹᱰᱤ ᱠᱷᱟᱨᱟᱯ ᱤᱧ ᱟᱹᱭᱠᱟᱹᱣ ᱛᱟᱦᱮᱸᱫ, ᱠᱟᱨᱚᱱ ᱩᱱᱤ ᱵᱷᱟᱭ ᱟᱵᱚᱣᱟᱜ ᱦᱚᱨᱚᱜ ᱵᱟᱸᱫᱮ ᱟᱹᱨᱤᱪᱟᱹᱞᱤ ᱪᱮᱫ ᱨᱮᱱᱟᱜ ᱧᱩᱛᱩᱢ ᱦᱚᱸ ᱴᱷᱤᱠ ᱴᱷᱟᱠ ᱵᱟᱭ ᱞᱟᱹᱭ ᱫᱟᱲᱮᱭᱟᱜ ᱠᱟᱱ ᱛᱟᱦᱮᱸᱫ᱾ ᱛᱚ ᱡᱟᱠ ᱜᱮ, ᱡᱤᱞ ᱩᱛᱩ ᱠᱚ ᱦᱟᱛᱟᱣ ᱵᱟᱲᱟ ᱠᱟᱛᱮ ᱡᱚᱛᱚ ᱦᱚᱲᱟᱜ ᱫᱚ ᱡᱮ ᱡᱟᱨ ᱚᱲᱟᱜ ᱩᱫᱽᱫᱮᱥᱥᱚ ᱠᱟᱛᱮ ᱞᱮ ᱢᱚᱦᱰᱟᱭᱮᱱᱟ ᱞᱮ᱾ ᱟᱨ ᱤᱧ ᱫᱚ ᱮᱛᱚ ᱠᱚ ᱢᱮᱠᱟᱯ ᱟᱠᱟᱫᱤᱧ ᱛᱟᱦᱮᱸᱫ, ᱚᱱᱟᱛᱮ ᱨᱩᱢ ᱦᱮᱡ ᱪᱷᱚᱴ ᱦᱩᱛᱩᱢ ᱯᱷᱟᱨᱪᱟᱜ ᱤᱧ ᱫᱷᱩᱨᱟᱹᱣ ᱟᱠᱟᱱᱟ᱾ ᱢᱮᱫᱦᱟ ᱫᱚ ᱵᱟᱝ, ᱛᱤ ᱡᱟᱸᱜᱟ ᱠᱚᱨᱮ ᱦᱚᱸᱠᱚ ᱢᱮᱠᱟᱯ ᱞᱤᱫᱤᱧᱟ᱾ ᱟᱨ ᱦᱮᱡ ᱪᱷᱚᱴ ᱧᱮᱞ ᱯᱮ, ᱡᱤᱨᱤ ᱨᱮᱫᱚ ᱡᱟᱹᱯᱤᱫ ᱠᱮᱫᱟᱭ᱾ ᱛᱚ ᱪᱚᱞᱚ, ᱛᱮᱦᱮᱧᱟᱜ ᱢᱤᱱᱤ ᱵᱞᱚᱜ ᱫᱚ ᱱᱚᱰᱮ ᱦᱟᱹᱵᱤᱡ ᱜᱮ᱾ ᱧᱟᱯᱟᱢ ᱟᱵᱚᱱ ᱱᱟᱣᱟ ᱢᱤᱱᱤ ᱵᱞᱚᱜ ᱠᱟᱛᱮ᱾ ᱴᱟᱴᱟ᱾